ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱟᱦᱟᱸ ᱞᱮᱠᱟ ᱜᱮ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱛᱤᱧ ᱦᱤᱡᱩᱜ ᱠᱟᱱ ᱛᱟᱵᱚᱱᱟ ᱟᱨ ᱥᱟᱶᱛᱮᱧ ᱟᱹᱜᱩ ᱫᱟᱨᱟ ᱟᱠᱟᱫᱮᱭᱟ ᱵᱤᱱᱛᱤ ᱜᱩᱨᱩ ᱞᱚᱵᱟᱝ ᱢᱩᱨᱢᱩ ᱜᱚᱢᱠᱮ᱾ ᱢᱟ ᱡᱚᱦᱟᱨ ᱜᱮ᱾ ᱢᱟ ᱡᱚᱦᱟᱨ, ᱡᱚᱦᱟᱨ᱾ ᱛᱮᱦᱮᱧ ᱫᱚ ᱱᱟᱜ ᱠᱷᱟᱱ ᱞᱟᱝ ᱨᱚᱯᱚᱲᱟ ᱱᱟᱣᱟ ᱡᱟᱶᱟᱭ ᱯᱟᱹᱲᱦᱟᱹᱛᱟ ᱵᱟᱠᱷᱨᱟ᱾ ᱯᱟᱹᱲᱦᱟᱹᱛᱟ᱾ ᱦᱳᱭ᱾ ᱟᱪᱪᱷᱟ᱾ ᱟᱫᱚ ᱚᱱᱟ ᱯᱟᱹᱲᱦᱟᱹᱛᱟ, ᱱᱚᱜᱼᱚᱭ ᱡᱮᱵᱚᱱ ᱯᱟᱹᱲᱦᱟᱹᱛᱟ ᱠᱚᱣᱟ, ᱟᱫᱚ ᱯᱟᱹᱲᱦᱟᱹᱛᱟ ᱨᱮᱱᱟᱜ ᱢᱮᱱᱮᱫ ᱫᱚ ᱪᱮᱫ, ᱡᱩᱫᱤ ᱠᱟᱹᱴᱤᱡ ᱮᱢ ᱞᱟᱹᱭ ᱛᱟᱞᱟᱝᱟ ᱱᱟᱯᱟᱭᱚᱜᱼᱟ᱾ ᱯᱟᱹᱲᱦᱟᱹᱛᱟ ᱪᱮᱫ ᱠᱟᱱᱟ, ᱦᱮᱸ? ᱪᱮᱫ ᱠᱟᱱᱟ, ᱦᱳᱭ᱾ ᱟᱫᱚ ᱢᱚᱱᱮ ᱠᱟᱜ ᱢᱮ ᱱᱟᱦᱟᱜ ᱢᱤᱫᱴᱟᱝ ᱵᱟᱯᱞᱟ ᱦᱩᱭᱩᱜ ᱠᱟᱱᱟ᱾ ᱦᱳᱭ᱾ ᱛᱟᱦᱞᱮ ᱵᱟᱯᱞᱟ ᱫᱚ ᱡᱟᱦᱟᱸ ᱫᱩᱣᱟᱹᱨ ᱵᱟᱯᱞᱟ ᱛᱟᱵᱚᱱ, ᱚᱱᱟ ᱫᱚ ᱱᱟᱦᱟᱜ ᱠᱩᱲᱤᱭᱟᱜ ᱚᱲᱟᱜ ᱨᱮ ᱦᱩᱭᱩᱜᱼᱟ᱾ ᱦᱩᱭᱩᱜᱼᱟ, ᱦᱮᱸ᱾ ᱛᱟᱦᱞᱮ ᱠᱩᱲᱤᱭᱟᱜ ᱚᱲᱟᱜ ᱨᱮ ᱦᱩᱭᱩᱜ ᱠᱷᱟᱱ, ᱟᱫᱚ ᱱᱟᱦᱟᱜ ᱥᱟᱹᱭ ᱯᱩᱲᱥᱤ ᱡᱚᱛᱚ ᱠᱚ ᱦᱤᱡᱩᱜᱼᱟ᱾ ᱟᱨ ᱯᱮᱲᱟ ᱠᱚᱦᱚᱸ ᱵᱚᱱ ᱜᱤᱨᱟᱹ ᱠᱟᱜ ᱠᱚᱣᱟ᱾ ᱜᱤᱨᱟᱹ ᱠᱟᱜ ᱠᱚᱣᱟ, ᱦᱳᱭ᱾ ᱛᱟᱦᱞᱮ ᱡᱚᱛᱚ ᱜᱮᱠᱚ ᱧᱮᱞ ᱠᱮᱫᱮᱭᱟ ᱡᱮ ᱱᱩᱭ ᱫᱚ ᱛᱟᱞᱟ ᱢᱟᱹᱭ ᱡᱟᱶᱟᱭ ᱠᱟᱱᱟᱭ ᱥᱮ ᱢᱟᱨᱟᱝ ᱢᱟᱹᱭ ᱡᱟᱶᱟᱭ ᱠᱟᱱᱟᱭ ᱥᱮ ᱦᱚᱯᱚᱱ ᱢᱟᱹᱭ ᱡᱟᱶᱟᱭ ᱠᱟᱱᱟᱭ, ᱴᱷᱟᱹᱣᱠᱟᱹ ᱠᱮᱫᱮᱭᱟ ᱠᱚ ᱥᱮ ᱵᱟᱝ? ᱛᱟᱦᱞᱮ ᱩᱱᱤ ᱫᱚᱠᱚ ᱵᱩᱡᱷᱟᱹᱣ ᱠᱮᱫᱟ ᱡᱮ ᱱᱩᱭ ᱫᱚ ᱱᱩᱭ ᱡᱟᱶᱟᱭ ᱠᱟᱱᱟᱭ᱾ ᱠᱤᱱᱛᱩ ᱡᱟᱶᱟᱭ ᱛᱚ ᱟᱵᱚ ᱛᱚ ᱵᱟᱭ ᱴᱷᱟᱹᱣᱠᱟᱹ ᱞᱮᱫ ᱵᱚᱱᱟ, ᱩᱱᱤ ᱪᱤᱠᱟᱹᱛᱮ ᱴᱷᱟᱹᱣᱠᱟᱹ ᱵᱚᱱᱟᱭ? ᱦᱳᱭ᱾ ᱡᱮ ᱚᱠᱚᱭᱴᱟᱜ ᱫᱚ ᱮᱨᱮᱞ ᱠᱚᱲᱟ ᱠᱟᱱᱟᱭ, ᱱᱤᱡᱮᱨ ᱮᱨᱮᱞ ᱠᱚᱲᱟ ᱥᱟᱞᱟ ᱵᱚᱱ ᱨᱮ ᱴᱷᱤᱠᱟᱹᱭᱮᱭᱟᱭ᱾ ᱡᱟᱦᱟᱸᱭ ᱠᱟᱠᱤ ᱦᱚᱯᱚᱱ ᱮᱨᱮᱞ ᱠᱚᱲᱟ, ᱥᱮ ᱠᱟᱠᱤ ᱦᱚᱯᱚᱱ ᱮᱨᱮᱞ ᱠᱩᱲᱤ, ᱥᱮ ᱦᱟᱸᱰᱮ ᱱᱤᱡ ᱠᱩᱢᱟᱹᱝ, ᱥᱮ ᱠᱩᱢᱟᱹᱝ ᱜᱚᱲᱚᱢ, ᱢᱟᱱᱮ ᱯᱮᱲᱟ ᱠᱚᱫᱚ ᱵᱟᱭ ᱴᱷᱟᱹᱣᱠᱟᱹ ᱵᱟᱭ ᱴᱷᱟᱹᱣᱠᱟᱹ ᱞᱮᱫ ᱠᱚᱣᱟ᱾ ᱠᱤᱝᱵᱟ ᱟᱛᱳ ᱨᱮᱱ ᱠᱚᱦᱚᱸ ᱚᱠᱚᱭ ᱠᱟᱱᱟᱭ ᱢᱟᱹᱡᱷᱤ, ᱚᱠᱚᱭ ᱠᱟᱱᱟᱭ ᱜᱚᱰᱮᱛ ᱠᱚ, ᱩᱱᱠᱩ ᱠᱚ ᱵᱟᱭ ᱴᱷᱟᱹᱣᱠᱟᱹ ᱠᱚᱣᱟ᱾ ᱟᱨ ᱚᱱᱟ ᱚᱲᱟᱜ ᱨᱮᱱ ᱡᱟᱦᱟᱸ ᱵᱚᱸᱜᱟ ᱵᱩᱨᱩ ᱠᱚ, ᱩᱱᱠᱩ ᱦᱚᱸ ᱵᱟᱠᱚ ᱴᱷᱟᱹᱣᱠᱟᱹᱭᱮᱭᱟ᱾ ᱟᱪᱪᱷᱟ᱾ ᱛᱟᱦᱞᱮ ᱱᱚᱝᱠᱟ ᱨᱚᱠᱚᱢ ᱛᱮ ᱦᱟᱸᱜ ᱵᱟᱯᱞᱟ ᱢᱟ ᱦᱩᱭᱮᱱᱟ᱾ ᱟᱫᱚ ᱵᱟᱯᱞᱟ ᱯᱚᱨᱮ ᱢᱟ ᱦᱟᱸᱜ ᱪᱟᱹᱰᱤ ᱠᱩᱴᱟᱹᱢ ᱨᱮᱱᱟᱜ ᱢᱤᱫᱴᱟᱝ ᱥᱤᱥᱴᱮᱢ ᱢᱮᱱᱟᱜ ᱛᱟᱵᱚᱱᱟ᱾ ᱟᱪᱪᱷᱟ, ᱟᱪᱪᱷᱟ᱾ ᱟᱫᱚ ᱪᱟᱹᱰᱤ ᱠᱩᱴᱟᱹᱢ ᱫᱚ ᱦᱩᱭᱩᱜ ᱠᱟᱱᱟ ᱢᱤᱫᱴᱟᱝ ᱵᱚᱸᱜᱟ ᱵᱩᱨᱩ᱾ ᱟᱫᱚ ᱚᱱᱟ ᱪᱟᱹᱰᱤ ᱠᱩᱴᱟᱹᱢ, ᱚᱱᱟ ᱡᱟᱦᱟᱸ ᱵᱚᱸᱜᱟ ᱵᱩᱨᱩ ᱛᱟᱞᱟᱛᱮ ᱚᱱᱟ ᱚᱲᱟᱜ ᱨᱮᱱ ᱵᱚᱸᱜᱟ ᱵᱩᱨᱩ ᱠᱚ, ᱢᱟᱱᱮ ᱡᱟᱦᱟᱸᱭ ᱠᱚᱲᱟ ᱜᱤᱫᱽᱨᱟᱹ ᱢᱚᱱᱮ ᱠᱟᱜ ᱢᱮ ᱦᱟᱸᱥᱫᱟ ᱵᱚᱝᱥᱚ ᱨᱮ ᱱᱟᱹᱭᱦᱟᱹᱨ ᱠᱮᱫᱟᱭ᱾ ᱟᱪᱪᱷᱟ᱾ ᱛᱟᱦᱞᱮ ᱦᱟᱸᱥᱫᱟᱜ ᱠᱚᱨᱮᱱ ᱵᱚᱸᱜᱟ ᱵᱩᱨᱩ, ᱵᱚᱸᱜᱟ ᱵᱩᱨᱩ ᱢᱮᱱᱛᱮ ᱫᱚ ᱦᱟᱸᱥᱫᱟᱜ ᱠᱚᱨᱮᱱ ᱟᱵᱜᱤ ᱵᱚᱸᱜᱟ ᱫᱚ ᱵᱟᱝ, ᱦᱟᱸᱥᱫᱟᱜ ᱠᱚᱨᱮᱱ ᱜᱚᱲᱟ ᱵᱚᱸᱜᱟ ᱫᱚ ᱵᱟᱝ, ᱡᱟᱦᱟᱸᱭ ᱠᱚ ᱜᱚᱡ ᱜᱩᱨ ᱟᱠᱟᱱᱟ, ᱟᱪᱪᱷᱟ᱾ ᱦᱟᱯᱲᱟᱢ ᱠᱚ᱾ ᱦᱟᱯᱲᱟᱢ ᱠᱚ᱾ ᱱᱩᱜᱼᱩ ᱱᱩᱠᱩ ᱵᱚᱸᱜᱟ ᱥᱟᱞᱟᱜ ᱢᱮᱥᱟᱭ ᱞᱟᱹᱜᱤᱫ ᱦᱩᱭᱩᱜ ᱠᱟᱱᱟ ᱯᱟᱹᱲᱦᱟᱹᱛᱟ ᱫᱚ᱾ ᱟᱪᱪᱷᱟ, ᱟᱪᱪᱷᱟ᱾ ᱟᱨ ᱩᱱᱠᱩ ᱡᱟᱦᱟᱸᱭ ᱵᱟᱯᱞᱟ ᱚᱲᱟᱜ ᱠᱚ ᱥᱮᱴᱮᱨ ᱞᱮᱱ ᱯᱮᱲᱟ ᱯᱟᱹᱲᱦᱟᱹ, ᱟᱛᱳ ᱢᱚᱬᱮ ᱦᱚᱲ, ᱩᱱᱠᱩ ᱥᱟᱞᱟᱜ ᱩᱯᱨᱩᱢ ᱞᱟᱹᱜᱤᱫ ᱜᱮ ᱦᱩᱭᱩᱜ ᱠᱟᱱᱟ ᱯᱟᱹᱲᱦᱟᱹᱛᱟ᱾ ᱟᱪᱪᱷᱟ, ᱟᱪᱪᱷᱟ᱾ ᱢᱟᱱᱮ ᱢᱤᱫ ᱫᱚ ᱦᱩᱭᱩᱜ ᱠᱟᱱᱟ ᱵᱚᱸᱜᱟ ᱵᱩᱨᱩ ᱠᱚ ᱪᱤᱱᱦᱟᱹᱣ ᱮᱢᱟ, ᱟᱡ ᱦᱚᱸ ᱪᱤᱱᱦᱟᱹᱣ ᱠᱚ ᱴᱷᱟᱹᱣᱠᱟᱹ ᱠᱚᱢᱟᱭ, ᱟᱨ ᱢᱤᱫ ᱫᱚ ᱯᱮᱲᱟ ᱯᱟᱹᱲᱦᱟᱹ ᱟᱛᱳ ᱢᱚᱬᱮ ᱦᱚᱲ ᱥᱟᱞᱟᱜ ᱥᱟᱹᱜᱟᱹᱭ᱾ ᱥᱟᱹᱜᱟᱹᱭ᱾ ᱟᱫᱚ ᱩᱱᱠᱩ ᱦᱚᱸ ᱠᱚ ᱴᱷᱤᱠᱟᱹ, ᱟᱠᱚ ᱢᱟᱠᱚ ᱴᱷᱤᱠᱟᱹ ᱠᱟᱫᱟ, ᱠᱤᱱᱛᱩ ᱟᱡ ᱛᱚ ᱵᱟᱭ ᱴᱷᱤᱠᱟᱹ ᱟᱠᱟᱫ ᱠᱚᱣᱟ ᱥᱮ᱾ ᱦᱳᱭ᱾ ᱚᱱᱟᱛᱮ ᱚᱱᱟ ᱯᱟᱹᱦᱲᱟᱹ ᱛᱟᱞᱟ ᱨᱮᱫᱚ, ᱚᱱᱟᱛᱮ ᱠᱚ ᱧᱩᱛᱩᱢ ᱫᱚ ᱦᱩᱭᱩᱜ ᱠᱟᱱᱟ ᱯᱟᱹᱦᱲᱟᱹ ᱛᱟᱞᱟ᱾ ᱟᱪᱪᱷᱟ᱾ ᱛᱚᱵᱮ ᱯᱟᱹᱦᱲᱟᱹ ᱛᱟᱞᱟ᱾ ᱯᱟᱹᱦᱲᱟᱹ ᱛᱟᱞᱟ᱾ ᱟᱨ ᱵᱟᱠᱷᱟᱱ ᱠᱚ ᱞᱟᱹᱭᱟ ᱵᱚᱸᱜᱟ ᱛᱟᱞᱟ᱾ ᱚᱱᱟ ᱵᱚᱸᱜᱟ ᱥᱟᱞᱟᱜ ᱦᱚᱸ ᱢᱮᱥᱟ ᱟᱨ ᱯᱮᱲᱟ ᱯᱟᱹᱦᱲᱟᱹ ᱥᱟᱞᱟᱜ ᱦᱚᱸ ᱩᱯᱨᱩᱢ, ᱚᱱᱟ ᱦᱩᱭᱩᱜ ᱠᱟᱱᱟ ᱯᱟᱹᱦᱲᱟᱹ ᱛᱟᱞᱟ ᱢᱮᱱᱮᱫ ᱫᱚ᱾ ᱟᱪᱪᱷᱟ, ᱟᱪᱪᱷᱟ᱾ ᱟᱪᱪᱷᱟ, ᱱᱚᱰᱮ ᱚᱱᱮ ᱯᱟᱹᱦᱲᱟᱹ ᱛᱟᱞᱟ ᱨᱮ ᱟᱨᱦᱚᱸ ᱧᱮᱞ ᱟᱠᱟᱱᱟ, ᱟᱹᱰᱤ ᱡᱟᱭᱜᱟ ᱠᱚᱨᱮ ᱢᱮᱨᱚᱢ ᱠᱚ ᱢᱟᱜ ᱦᱚᱪᱚ ᱠᱚᱣᱟ, ᱱᱟᱣᱟ ᱡᱟᱶᱟᱭ ᱠᱚ ᱢᱟᱜ ᱦᱚᱪᱚᱭᱮᱭᱟ, ᱟᱨ ᱢᱤᱫ ᱥᱟᱭᱤᱰ ᱧᱮᱞ ᱟᱠᱟᱱᱟ ᱡᱮ ᱠᱚ ᱠᱩᱴᱟᱹᱢ ᱦᱚᱪᱚᱭᱮᱭᱟ ᱠᱷᱟᱱ᱾ ᱟᱪᱪᱷᱟ, ᱟᱫᱚ ᱱᱚᱜᱼᱚ ᱱᱟ ᱨᱮᱱᱟᱜ ᱚᱠᱟᱴᱟᱜ ᱫᱚ ᱡᱚᱛᱷᱟᱛ ᱢᱮᱱᱛᱮ ᱞᱟᱹᱭ ᱜᱟᱱᱚᱜᱼᱟ? ᱚᱱᱟ ᱵᱟᱠᱷᱨᱟ ᱡᱩᱫᱤ ᱦᱳᱭ, ᱟᱫᱚ ᱡᱟᱦᱟᱸ ᱛᱤᱱᱟᱹᱜ ᱦᱟᱸᱜ ᱩᱭᱦᱟᱹᱨ ᱦᱩᱭ ᱠᱟᱱᱟ, ᱵᱤᱪᱟᱹᱨ ᱟᱪᱟᱨ ᱦᱩᱭ ᱠᱟᱱᱟ ᱡᱮ ᱠᱩᱴᱟᱹᱢ ᱜᱮ ᱵᱮᱥᱟ᱾ ᱟᱪᱪᱷᱟ᱾ ᱪᱮᱫᱟᱜ ᱵᱮᱥᱟ? ᱟᱵᱚ ᱡᱟᱦᱟᱸ ᱠᱚᱵᱚᱱ ᱵᱚᱸᱜᱟᱜ ᱠᱟᱱᱟ, ᱚᱠᱚᱭ ᱵᱚᱸᱜᱟ ᱫᱚ ᱦᱟᱸᱜ ᱛᱤᱠᱤ ᱪᱟᱣᱞᱮ ᱨᱮ, ᱚᱠᱚᱭ ᱵᱚᱸᱜᱟ ᱫᱚ ᱟᱫᱣᱟ ᱪᱟᱣᱞᱮ ᱨᱮ᱾ ᱦᱳᱭ, ᱦᱳᱭ᱾ ᱟᱫᱚ ᱱᱚᱣᱟ ᱨᱮ ᱵᱤᱪᱟᱹᱨ ᱟᱪᱟᱨ ᱠᱟᱛᱮ ᱧᱮᱞ ᱟᱠᱟᱱᱟ, ᱡᱟᱦᱟᱸᱭ ᱦᱩᱭᱩᱜ ᱠᱟᱱᱟ ᱠᱚ ᱥᱤᱨᱡᱚᱱ ᱵᱚᱸᱜᱟ᱾ ᱥᱤᱨᱡᱚᱱ ᱵᱚᱸᱜᱟ᱾ ᱩᱱᱠᱩ ᱫᱚ ᱟᱫᱣᱟ ᱪᱟᱣᱞᱮ ᱨᱮ, ᱟᱨ ᱩᱱᱠᱩ ᱫᱚ ᱚᱛ ᱨᱮ᱾ ᱟᱨ ᱡᱟᱦᱟᱸᱭ ᱦᱟᱯᱲᱟᱢ ᱵᱚᱸᱜᱟ, ᱢᱟᱱᱮ ᱟᱵᱚᱨᱮᱱ ᱡᱟᱦᱟᱸᱭ ᱜᱚᱡ ᱟᱠᱟᱱᱟ ᱠᱚ ᱥᱮ ᱜᱚᱲᱚᱢ ᱵᱟᱵᱟ, ᱜᱚᱲᱚᱢ ᱟᱭᱳ, ᱫᱟᱫᱟ ᱦᱟᱲᱟᱢ, ᱫᱤᱫᱤ ᱵᱩᱰᱷᱤ, ᱱᱩᱠᱩ ᱫᱚᱠᱚ ᱵᱚᱸᱜᱟ ᱟᱠᱟᱱᱟ᱾ ᱦᱳᱭ᱾ ᱱᱩᱠᱩ ᱫᱚ ᱟᱵᱚ ᱫᱚ ᱜᱚᱡ ᱟᱠᱟᱱ ᱛᱮᱠᱚ, ᱚᱱᱟᱛᱮ ᱱᱩᱠᱩ ᱫᱚ ᱛᱤᱠᱤ ᱪᱟᱣᱞᱮ ᱵᱚᱱ ᱵᱚᱸᱜᱟ ᱟᱠᱚᱣᱟ᱾ ᱟᱪᱪᱷᱟ᱾ ᱛᱟᱦᱚᱞᱮ ᱱᱚᱰᱮ ᱵᱟᱯᱞᱟ ᱛᱟᱭᱚᱢ ᱡᱟᱦᱟᱸ ᱯᱟᱹᱦᱲᱟᱹ ᱛᱟ ᱦᱩᱭᱩᱜ ᱠᱟᱱᱟ, ᱱᱚᱰᱮ ᱫᱚᱵᱚᱱ ᱧᱮᱞᱟ ᱡᱮ ᱛᱟᱞᱟ ᱨᱟᱪᱟᱨᱮ ᱜᱮᱡ ᱜᱩᱨᱤᱡ ᱠᱟᱛᱮ ᱯᱟᱛᱲᱟ ᱪᱮᱛᱟᱱ ᱨᱮ ᱛᱤᱠᱤ ᱪᱟᱣᱞᱮ ᱨᱮᱵᱚᱱ ᱟᱹᱛᱤᱧᱮ ᱠᱟᱱᱟ ᱢᱮᱨᱚᱢ᱾ ᱟᱪᱪᱷᱟ᱾ ᱦᱮᱸ ᱥᱮ ᱵᱟᱝ? ᱛᱟᱦᱚᱞᱮ ᱠᱷᱟᱱ ᱱᱚᱣᱟ ᱛᱮᱜᱮ ᱵᱟᱰᱟᱭᱚᱜ ᱠᱟᱱᱟ ᱡᱮ ᱱᱩᱭ ᱫᱚ ᱥᱤᱨᱡᱚᱱ ᱵᱚᱸᱜᱟ ᱫᱚ ᱵᱟᱝ, ᱱᱩᱭ ᱫᱚ ᱦᱟᱯᱲᱟᱢ ᱵᱚᱸᱜᱟ᱾ ᱦᱟᱯᱲᱟᱢ ᱵᱚᱸᱜᱟ, ᱟᱪᱪᱷᱟ᱾ ᱟᱫᱚ ᱚᱱᱟ ᱛᱮᱜᱮ ᱦᱟᱯᱲᱟᱢ ᱵᱚᱸᱜᱟ ᱨᱮᱱᱟᱜ ᱢᱟᱱᱮ ᱫᱚ ᱦᱩᱭᱩᱜ ᱠᱟᱱᱟ ᱛᱤᱠᱤ ᱪᱟᱣᱞᱮ ᱨᱮ, ᱦᱟᱯᱲᱟᱢ ᱵᱚᱸᱜᱟ ᱨᱮᱱᱟᱜ ᱢᱟᱱᱮ ᱫᱚ ᱦᱩᱭᱩᱜ ᱠᱟᱱᱟ ᱠᱩᱴᱟᱹᱢ᱾ ᱟᱪᱪᱷᱟ᱾ ᱚᱱᱟ ᱞᱮᱠᱟᱛᱮ ᱱᱩᱭ ᱫᱚ ᱠᱩᱴᱟᱹᱢ ᱜᱮ ᱴᱷᱤᱠᱟ᱾ ᱟᱪᱪᱷᱟ, ᱟᱪᱪᱷᱟ᱾ ᱡᱟᱦᱟᱸᱭ ᱟᱫᱣᱟ ᱪᱟᱣᱞᱮ ᱨᱮᱵᱚᱱ ᱟᱹᱛᱤᱧ ᱠᱚ ᱫᱟᱲᱮ, ᱚᱸᱰᱮ ᱵᱚᱱ ᱢᱟᱜ ᱠᱚᱣᱟ᱾ ᱟᱪᱪᱷᱟ᱾ ᱟᱪᱪᱷᱟ, ᱱᱚᱰᱮ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱢᱟ ᱱᱟᱜ ᱠᱷᱟᱱ ᱟᱯᱮ ᱱᱚᱣᱟ ᱠᱚᱢᱮᱱᱴ ᱵᱚᱠᱥ ᱨᱮ ᱚᱞ ᱦᱚᱴᱚ ᱠᱟᱛᱟᱵᱚᱱ ᱯᱮ, ᱟᱯᱮ ᱥᱮᱫ ᱚᱠᱟ ᱞᱮᱠᱟ ᱡᱟᱶᱟᱭ ᱯᱮ ᱯᱟᱹᱲᱦᱟᱹ ᱛᱟᱭᱮᱫ ᱠᱚᱣᱟ ᱢᱮᱱᱛᱮ᱾ ᱟᱨ ᱱᱚᱰᱮ ᱟᱠᱷᱟᱱ ᱟᱨᱦᱚᱸ ᱛᱟᱭᱚᱢ ᱫᱟᱨᱟᱢ ᱠᱩᱠᱞᱤ ᱨᱟᱠᱟᱵ ᱠᱟᱱ ᱜᱮᱭᱟ ᱡᱮ ᱱᱚᱜᱼᱚᱭ ᱢᱮᱨᱚᱢ ᱵᱚ ᱠᱩᱴᱟᱹᱢ ᱦᱚᱪᱚᱭᱮ ᱠᱟᱱ ᱫᱚ, ᱟᱫᱚ ᱚᱠᱟ ᱞᱮᱠᱟᱱ ᱢᱮᱨᱚᱢ ᱵᱚ ᱠᱩᱴᱟᱹᱢ ᱦᱚᱪᱚᱭᱮᱭᱟ? ᱟᱹᱰᱤ ᱡᱚᱛᱷᱟᱛ ᱠᱩᱠᱞᱤ ᱠᱟᱱᱟ᱾ ᱟᱫᱚ ᱱᱚᱰᱮ ᱫᱚ ᱦᱟᱸᱜ ᱡᱮᱢᱚᱱ ᱟᱵᱚ ᱡᱟᱦᱮᱨ ᱠᱚᱨᱮ ᱵᱚᱱ ᱵᱚᱸᱜᱟᱜ ᱜᱮᱭᱟ, ᱡᱮ ᱢᱚᱬᱮ ᱠᱚ ᱛᱩᱨᱩᱭ ᱠᱚ, ᱡᱟᱦᱟᱸ ᱞᱮᱠᱟᱱ ᱥᱤᱢ ᱥᱮ ᱡᱟᱦᱟᱸ ᱞᱮᱠᱟᱱ ᱜᱮ ᱢᱮᱨᱚᱢ ᱦᱚᱸ᱾ ᱟᱪᱪᱷᱟ, ᱵᱷᱟᱸᱰᱟᱱ ᱨᱮ ᱡᱚᱠᱷᱚᱱ ᱵᱚᱱ ᱵᱷᱟᱸᱰᱟᱱᱚᱜᱼᱟ, ᱩᱱᱦᱚᱸ ᱡᱟᱦᱟᱸ ᱞᱮᱠᱟᱱ ᱥᱤᱢ ᱠᱚᱜᱮ᱾ ᱡᱮ ᱟᱨᱟᱜᱤᱡ ᱥᱮ ᱯᱩᱸᱰᱤᱡ ᱥᱮ ᱦᱮᱲᱟᱜᱤᱡ, ᱱᱚᱝᱠᱟᱱᱟᱜ ᱵᱟᱪᱷᱱᱟᱣ ᱫᱚ ᱵᱟᱹᱱᱩᱜᱼᱟ᱾ ᱟᱪᱪᱷᱟ᱾ ᱩᱱᱠᱩ ᱟᱨᱟᱜ ᱥᱟᱺᱰᱤ, ᱯᱩᱸᱰ ᱥᱟᱺᱰᱤ, ᱦᱮᱲᱟᱜ ᱠᱟᱲᱚ ᱫᱚ ᱩᱱᱠᱩ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱜᱮ ᱵᱟᱪᱷᱱᱟᱣ ᱫᱚ ᱢᱮᱱᱟᱜ ᱠᱚᱣᱟ᱾ ᱛᱟᱦᱚᱞᱮ ᱱᱚᱰᱮ ᱫᱚ ᱦᱟᱯᱲᱟᱢ ᱵᱚᱸᱜᱟ, ᱦᱳᱭ᱾ ᱛᱟᱨ ᱢᱟᱱᱮ ᱜᱚᱡ ᱦᱚᱲ, ᱚᱸᱰᱮ ᱫᱚ ᱡᱟᱦᱟᱸ ᱞᱮᱠᱟᱱ ᱢᱮᱨᱚᱢ ᱜᱮ᱾ ᱟᱪᱪᱷᱟ᱾ ᱛᱚᱵᱮ ᱢᱮᱱᱠᱷᱟᱱ ᱡᱟᱦᱟᱸ ᱞᱮᱠᱟᱱ ᱢᱮᱨᱚᱢ ᱨᱮᱦᱚᱸ ᱵᱷᱟᱸᱰᱟᱱ ᱨᱮᱫᱚ ᱦᱚᱭᱛᱳ ᱚᱠᱟ ᱥᱚᱢᱚᱭ ᱵᱚᱱ ᱧᱮᱞ ᱟᱠᱟᱫᱟ ᱡᱮ ᱵᱟᱵᱟ ᱦᱚᱲ ᱵᱚᱱ ᱵᱷᱟᱸᱰᱟᱱᱮ ᱠᱟᱱ ᱠᱷᱟᱱ ᱵᱚᱫᱟ ᱦᱚᱸᱵᱚᱱ ᱟᱹᱛᱤᱧ ᱟᱠᱟᱫ ᱠᱚᱜᱮᱭᱟ, ᱥᱮ ᱢᱤᱫ ᱯᱟᱦᱴᱟ ᱫᱚᱠᱚ ᱟᱹᱛᱤᱧ ᱠᱚᱜᱮᱭᱟ, ᱟᱨ ᱢᱤᱫ ᱯᱟᱦᱴᱟ ᱫᱚᱵᱚᱱ ᱧᱮᱞ ᱠᱚᱣᱟ ᱯᱟᱹᱴᱷᱤ ᱜᱮ᱾ ᱯᱟᱹᱴᱷᱤ ᱜᱮ᱾ ᱦᱳᱭ᱾ ᱵᱟᱵᱟ ᱦᱚᱲ ᱨᱮᱦᱚᱸ ᱯᱟᱹᱴᱷᱤ ᱟᱨ ᱜᱚᱜᱚ ᱦᱚᱲ ᱨᱮᱦᱚᱸ ᱯᱟᱹᱴᱷᱤ᱾ ᱯᱟᱹᱴᱷᱤ ᱜᱮ᱾ ᱟᱫᱚ ᱱᱚᱰᱮ ᱡᱟᱶᱟᱭ ᱯᱟᱹᱦᱲᱟᱹᱛᱟ ᱨᱮᱫᱚ ᱠᱷᱟᱹᱞᱤ ᱯᱟᱹᱴᱷᱤ ᱜᱮᱠᱚ ᱞᱟᱜᱟᱜᱼᱟ᱾ ᱟᱪᱪᱷᱟ᱾ ᱚᱱᱟ ᱨᱮᱱᱟᱜ ᱠᱟᱨᱚᱱ ᱫᱚ ᱪᱮᱫ ᱠᱟᱱᱟ? ᱠᱟᱨᱚᱱ ᱫᱚ ᱠᱟᱱᱟ, ᱵᱟᱵᱟ ᱦᱚᱲ ᱫᱚ ᱵᱚᱫᱟ ᱦᱚᱸ ᱪᱟᱞᱟᱜ ᱛᱟᱭᱟ, ᱯᱟᱹᱴᱷᱤ ᱦᱚᱸ ᱪᱟᱞᱟᱜ ᱛᱟᱭᱟ᱾ ᱟᱨ ᱜᱚᱜᱚ ᱦᱚᱲ ᱫᱚ ᱠᱷᱟᱹᱞᱤ ᱯᱟᱹᱴᱷᱤ ᱜᱮ ᱪᱟᱞᱟᱜᱼᱟ᱾ ᱟᱪᱪᱷᱟ᱾ ᱟᱫᱚ ᱚᱸᱰᱮ ᱟᱵᱚ ᱡᱟᱦᱟᱸᱭ ᱵᱚᱱ ᱵᱚᱸᱜᱟᱭ ᱠᱟᱱ ᱛᱟᱦᱮᱸ ᱯᱟᱹᱦᱲᱟᱹᱛᱟ, ᱚᱸᱰᱮ ᱫᱚ ᱚᱠᱚᱭ ᱱᱤᱨᱫᱤᱥᱴᱚ ᱫᱚ ᱵᱟᱵᱚᱱ ᱢᱮᱛᱟᱭ ᱠᱟᱱᱟ ᱡᱮ ᱫᱟᱫᱟ ᱦᱟᱲᱟᱢ ᱟᱢ ᱞᱮ ᱮᱢᱟᱢ ᱠᱟᱱᱟ ᱥᱮ ᱫᱤᱫᱤ ᱵᱩᱲᱦᱤ, ᱚᱱᱠᱟ ᱫᱚ ᱵᱟᱝ᱾ ᱚᱱᱠᱟ ᱫᱚ ᱵᱟᱝ, ᱦᱳᱭ᱾ ᱚᱱᱟ ᱯᱟᱹᱦᱲᱟᱹᱛᱟ ᱠᱟᱱ ᱠᱷᱟᱱ ᱵᱚᱱ, ᱚᱸᱰᱮ ᱫᱚ ᱦᱟᱯᱲᱟᱢ ᱠᱚ ᱡᱚᱛᱚ ᱜᱮ᱾ ᱟᱪᱪᱷᱟ᱾ ᱛᱟᱨ ᱢᱟᱱᱮ ᱫᱚ ᱦᱟᱲᱟᱢ ᱠᱚ ᱵᱩᱰᱷᱤ ᱠᱚ ᱢᱮᱥᱟ ᱢᱮᱱᱟᱜ ᱠᱚᱣᱟ᱾ ᱟᱫᱚ ᱚᱱᱟᱛᱮ ᱟᱵᱚ ᱫᱚ ᱯᱟᱹᱴᱷᱤ ᱢᱮᱨᱚᱢ ᱟᱛᱮ ᱜᱮ ᱡᱟᱶᱟᱭ ᱫᱚᱵᱚᱱ ᱯᱟᱹᱦᱲᱟᱹᱛᱟ ᱠᱚᱣᱟ᱾ ᱟᱪᱪᱷᱟ, ᱟᱪᱪᱷᱟ᱾ ᱯᱟᱹᱴᱷᱤ ᱢᱮᱨᱚᱢ ᱜᱮ, ᱪᱟᱹᱰᱤ ᱫᱚ ᱚᱸᱰᱮ ᱫᱚ ᱵᱟᱝ᱾ ᱟᱪᱪᱷᱟ, ᱟᱪᱪᱷᱟ᱾ ᱟᱪᱪᱷᱟ, ᱱᱚᱰᱮ ᱛᱟᱦᱚᱞᱮ ᱵᱟᱲᱟᱭᱮᱱᱟ ᱡᱮ ᱱᱚᱰᱮ ᱫᱚ ᱚᱱᱮ ᱦᱟᱯᱲᱟᱢ ᱠᱚ ᱴᱷᱮᱱ ᱜᱮᱵᱚ ᱵᱚᱸᱜᱟ ᱛᱟᱞᱟᱭ ᱠᱟᱱᱟ᱾ ᱦᱳᱭ, ᱦᱳᱭ, ᱦᱟᱯᱲᱟᱢ ᱠᱚ ᱴᱷᱮᱱ᱾ ᱟᱪᱪᱷᱟ, ᱟᱪᱪᱷᱟ᱾ ᱟᱪᱪᱷᱟ, ᱱᱚᱰᱮ ᱠᱷᱟᱱ ᱚᱠᱟ ᱞᱮᱠᱟ ᱵᱚᱱ ᱵᱟᱠᱷᱮᱲᱟ, ᱚᱱᱟ ᱵᱟᱠᱷᱮᱲ ᱡᱩᱫᱤ ᱠᱟᱹᱴᱤᱡ ᱮᱢ ᱞᱟᱹᱭ ᱛᱟᱵᱚᱱᱟ ᱠᱷᱟᱱ ᱱᱟᱯᱟᱭᱚᱜᱼᱟ᱾ ᱦᱮᱸ᱾ ᱟᱫᱚ ᱵᱟᱠᱷᱮᱲ ᱫᱚ ᱱᱟᱦᱟᱜ ᱱᱚᱝᱠᱟ ᱮᱦᱚᱵᱚᱜᱼᱟ ᱡᱮ ᱢᱟ ᱜᱚᱸᱥᱟᱭ, ᱢᱚᱱᱮ ᱠᱟᱜ ᱢᱮ ᱦᱟᱸᱥᱫᱟ ᱚᱲᱟᱜ ᱨᱮᱵᱚᱱ ᱵᱚᱸᱜᱟᱜ ᱠᱟᱱᱟ, ᱦᱮᱸ ᱥᱮ ᱵᱟᱝ? ᱦᱳᱭ, ᱦᱳᱭ᱾ ᱟᱫᱚ ᱢᱟ ᱜᱚᱸᱥᱟᱭ ᱦᱟᱸᱥᱫᱟᱜ ᱠᱚᱨᱮᱱ ᱦᱟᱯᱲᱟᱢ ᱠᱚ, ᱟᱫᱚ ᱦᱟᱸᱜ ᱩᱱᱤ ᱞᱟᱹᱭ ᱦᱩᱭᱩᱜᱼᱟ ᱡᱮ ᱢᱟᱨᱟᱝ ᱢᱟᱹᱭ ᱥᱮ ᱛᱟᱞᱟ ᱢᱟᱹᱭ ᱥᱮ ᱦᱚᱯᱚᱱ ᱢᱟᱹᱭ, ᱟᱪᱪᱷᱟ᱾ ᱡᱮ ᱦᱚᱯᱚᱱ ᱢᱟᱹᱭ ᱡᱟᱶᱟᱭ ᱯᱟᱹᱦᱲᱟᱹᱛᱟ ᱧᱩᱛᱩᱢ ᱛᱮ ᱮᱢᱟᱢ ᱠᱟᱱ ᱪᱟᱞᱟᱢ ᱠᱟᱱ ᱥᱩᱠ ᱛᱮ ᱥᱟᱶᱟᱨ ᱛᱮ ᱠᱩᱥᱤ ᱛᱮ ᱠᱩᱥᱟᱹᱞ ᱛᱮ ᱟᱛᱟᱝ ᱠᱮᱭᱟᱢ ᱛᱮᱞᱟ ᱠᱮᱭᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱪᱪᱷᱟ᱾ ᱱᱩᱠᱤᱱ ᱡᱩᱨᱤᱯᱟᱹᱨᱤ ᱦᱤᱡᱩᱜ ᱟᱹᱠᱤᱱ ᱥᱮᱱᱚᱜ ᱟᱹᱠᱤᱱ, ᱢᱟ ᱛᱮᱦᱮᱧ ᱠᱷᱚᱱ ᱫᱚ ᱱᱩᱭ ᱡᱟᱶᱟᱭ ᱠᱚᱲᱟ ᱫᱩᱠ ᱥᱩᱠ ᱟᱯᱮ ᱜᱮ ᱧᱮᱞ ᱫᱟᱨᱟᱢ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱞᱟᱡ ᱦᱟᱹᱥᱩ ᱵᱚᱦᱚᱜ ᱦᱟᱹᱥᱩ ᱛᱚᱦᱚᱫ ᱦᱟᱲᱦᱟᱲ ᱟᱞᱚ ᱥᱤᱨᱡᱟᱹᱜ, ᱟᱞᱚ ᱵᱩᱡᱷᱟᱹᱜ ᱢᱟ᱾ ᱱᱩᱠᱤᱱ ᱠᱩᱲᱤ ᱜᱤᱫᱽᱨᱟᱹ ᱟᱨ ᱡᱟᱶᱟᱭ ᱱᱚᱝᱠᱟ ᱢᱮᱞ ᱠᱤᱱ ᱢᱮᱞᱚᱜ ᱢᱟ, ᱡᱮᱢᱚᱱ ᱤᱰᱤ ᱦᱚᱸ ᱤᱰᱤ ᱟᱞᱚ ᱪᱷᱟᱯᱟᱰᱟᱜ ᱛᱟᱹᱠᱤᱱ ᱢᱮ᱾ ᱨᱳᱫ ᱯᱟᱺᱰᱩ ᱦᱮᱸᱥᱮᱞ ᱯᱟᱺᱰᱩ ᱠᱚᱜ ᱢᱟᱠᱤᱱ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱚᱱᱟ ᱠᱚᱫᱚ ᱥᱟᱡᱟᱣ ᱠᱟᱛᱮ ᱵᱟᱠᱷᱮᱲ ᱦᱩᱭᱩᱜᱼᱟ᱾ ᱢᱟᱱᱮ ᱢᱩᱞ ᱫᱚ ᱦᱩᱭᱩᱜ ᱠᱟᱱᱟ, ᱛᱮᱦᱮᱧ ᱫᱚ ᱱᱩᱭ ᱫᱚ ᱟᱞᱮᱭᱤᱡ ᱡᱟᱶᱟᱭ ᱜᱚᱢᱠᱮ ᱠᱟᱱᱟᱭ, ᱢᱟ ᱟᱯᱮ ᱴᱷᱤᱠᱟᱹᱭᱮ ᱯᱮ᱾ ᱟᱪᱪᱷᱟ᱾ ᱟᱨ ᱱᱩᱭᱟᱜ ᱫᱩᱠ ᱥᱩᱠ ᱟᱯᱮ ᱧᱮᱞ ᱯᱮ᱾ ᱱᱚᱣᱟ ᱦᱩᱭᱩᱜ ᱠᱟᱱᱟ ᱢᱩᱞ ᱵᱚᱠᱛᱚᱵᱵᱚ ᱫᱚ᱾ ᱟᱪᱪᱷᱟ᱾ ᱚᱱᱟᱛᱮ ᱚᱱᱟ ᱯᱳᱭᱞᱳ ᱨᱮᱠᱚ ᱞᱟᱹᱭ ᱠᱮᱫᱟ ᱡᱮ ᱯᱷᱟᱱᱱᱟ ᱠᱚ ᱚᱲᱟᱜ ᱨᱮ ᱱᱟᱣᱟ ᱡᱟᱶᱟᱭ ᱯᱟᱹᱦᱲᱟᱹ ᱧᱩᱛᱩᱢ ᱨᱮ᱾ ᱱᱟᱣᱟ ᱡᱟᱶᱟᱭ ᱵᱟᱠᱷᱟᱱ ᱛᱟᱞᱟ ᱢᱟᱹᱭ ᱡᱟᱶᱟᱭ, ᱚᱱᱠᱟ ᱵᱤᱵᱷᱤᱱᱱᱚ ᱨᱚᱠᱚᱢ ᱠᱚ ᱞᱟᱹᱭᱟ᱾ ᱦᱮᱸ᱾ ᱠᱚ ᱵᱩᱡᱷᱟᱹᱣ ᱦᱚᱪᱚᱭ ᱢᱟ᱾ ᱱᱟᱣᱟ ᱡᱟᱶᱟᱭ ᱢᱟᱱᱮ ᱛᱮᱦᱮᱧ ᱡᱟᱦᱟᱸᱭ ᱵᱚᱱ ᱟᱹᱜᱩ ᱠᱮᱫ ᱩᱱᱤ ᱜᱮ ᱵᱩᱡᱷᱟᱹᱜ ᱠᱟᱱᱟᱭ᱾ ᱦᱳᱭ᱾ ᱱᱟᱣᱟ ᱡᱟᱶᱟᱭ ᱯᱟᱹᱦᱲᱟᱹᱛᱟ ᱧᱩᱛᱩᱢ ᱛᱮ ᱮᱢᱟᱢ ᱠᱟᱱ ᱪᱟᱞᱟᱢ, ᱮᱢᱟ ᱯᱮ ᱠᱟᱱ ᱪᱟᱞ ᱟᱯᱮ ᱠᱟᱱ᱾ ᱟᱪᱪᱷᱟ᱾ ᱚᱸᱰᱮ ᱮᱠᱞᱟ ᱫᱚ ᱵᱟᱭ ᱞᱟᱹᱭᱚᱜ ᱠᱟᱱᱟ, ᱥᱤᱝᱜᱮᱞ ᱫᱚ᱾ ᱮᱢᱟ ᱯᱮ ᱠᱟᱱ, ᱪᱟᱞ ᱟᱯᱮ ᱠᱟᱱ, ᱥᱩᱠ ᱛᱮ, ᱥᱟᱶᱟᱨ ᱛᱮ, ᱠᱩᱥᱤ ᱛᱮ, ᱠᱩᱥᱟᱹᱞ ᱛᱮ ᱟᱛᱟᱝ ᱠᱟᱜ ᱯᱮ, ᱪᱟᱞᱟᱜ ᱠᱟᱜ ᱯᱮ᱾ ᱟᱪᱪᱷᱟ᱾ ᱢᱟᱹᱭ ᱟᱨ ᱡᱟᱶᱟᱭ ᱦᱤᱡᱩᱜ ᱟᱹᱠᱤᱱ ᱥᱮᱱᱚᱜ ᱟᱹᱠᱤᱱ, ᱦᱚᱨ ᱛᱮ ᱵᱤᱨ ᱛᱮ ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱜ, ᱟᱞᱚ ᱵᱤᱨᱡᱟᱹᱜ ᱢᱟ, ᱛᱚᱦᱚᱫ ᱦᱟᱲᱟᱜ ᱟᱞᱚ ᱦᱩᱭᱩᱜ ᱢᱟ᱾ ᱟᱨ ᱥᱤ ᱯᱩᱨᱩᱥ ᱱᱚᱝᱠᱟ ᱠᱤᱱ ᱢᱤᱞᱚᱜ ᱢᱟ, ᱤᱰᱤ ᱦᱚᱸ ᱤᱰᱤ ᱟᱞᱚ ᱪᱷᱟᱯᱲᱟᱜ ᱛᱟᱹᱠᱤᱱ᱾ ᱪᱷᱟᱯᱲᱟᱜ ᱛᱟᱹᱠᱤᱱ᱾ ᱛᱟᱨ ᱢᱟᱱᱮ ᱱᱩᱠᱩ ᱦᱟᱯᱲᱟᱢ ᱵᱚᱸᱜᱟ ᱴᱷᱮᱱ ᱠᱚ ᱞᱟᱹᱭ ᱟᱠᱚ ᱠᱟᱱᱟ ᱡᱮ ᱱᱩᱭᱟᱜ ᱫᱟᱭᱵᱷᱟᱨ ᱟᱯᱮ ᱦᱟᱛᱟᱣ ᱯᱮ᱾ ᱚᱱᱟ ᱜᱮ ᱠᱟᱱᱟ ᱢᱩᱞ ᱵᱚᱠᱛᱚᱵᱵᱚ᱾ ᱟᱪᱪᱷᱟ᱾ ᱟᱫᱚ ᱛᱟᱦᱚᱞᱮ ᱱᱚᱰᱮ ᱵᱚᱸᱜᱟ ᱵᱩᱨᱩ ᱦᱩᱭᱮᱱ, ᱟᱫᱚ ᱚᱸᱰᱮ ᱪᱮᱫ ᱪᱮᱫ ᱟᱹᱨᱤᱪᱟᱹᱞᱤ ᱠᱚ ᱢᱮᱱᱟᱜᱼᱟ? ᱦᱳᱭ᱾ ᱟᱫᱚ ᱟᱹᱨᱤᱪᱟᱹᱞᱤ ᱫᱚ ᱦᱟᱸᱜ ᱚᱱᱮ ᱛᱚ ᱢᱮᱨᱚᱢ ᱢᱟᱠᱚ ᱠᱩᱴᱟᱹᱢ ᱠᱮᱫᱮᱭᱟ ᱯᱟᱛᱲᱟ ᱪᱮᱛᱟᱱ ᱛᱤᱠᱤ ᱡᱟᱞᱮ ᱨᱮ, ᱟᱹᱛᱤᱧ ᱠᱟᱛᱮ ᱠᱚ ᱠᱩᱴᱟᱹᱢ ᱠᱮᱫᱮᱭᱟ᱾ ᱟᱫᱚ ᱚᱱᱟ ᱯᱟᱛᱲᱟ ᱨᱮᱦᱚᱸ ᱦᱟᱸᱜ ᱦᱟᱺᱰᱤ ᱵᱚᱱ ᱫᱩᱞᱮᱫ ᱜᱮᱭᱟ᱾ ᱦᱳᱭ᱾ ᱟᱨ ᱵᱟᱝᱠᱷᱟᱱ ᱯᱟᱛᱲᱟ ᱨᱮ ᱵᱟᱝ ᱠᱟᱛᱮ ᱚᱛ ᱨᱮᱜᱮ ᱫᱩᱞ ᱴᱷᱤᱠᱟ᱾ ᱟᱪᱪᱷᱟ᱾ ᱟᱫᱚ ᱚᱱᱟ ᱫᱚ ᱡᱟᱦᱟᱸᱭᱮᱱ ᱜᱮ, ᱚᱱᱟ ᱫᱚ ᱵᱮᱥᱤ ᱢᱟᱨᱟᱝ ᱠᱟᱛᱷᱟ ᱵᱟᱝ ᱠᱟᱱᱟ᱾ ᱤᱱᱟᱹ ᱯᱚᱨᱮ ᱡᱟᱦᱟᱸ ᱯᱷᱩᱲᱩᱜ ᱛᱮ ᱪᱚᱰᱚᱨ ᱦᱩᱭᱩᱜ ᱫᱚ, ᱯᱷᱩᱲᱩᱜ ᱛᱮ, ᱢᱟᱨᱟᱝ ᱵᱩᱨᱩ, ᱯᱩᱨᱩᱫᱷᱩᱞ ᱟᱨ ᱧᱩᱢ ᱛᱤᱭᱳᱜ ᱵᱟᱝ ᱧᱩᱢ ᱛᱤᱭᱳᱜ ᱡᱚᱛᱚ ᱠᱚᱜᱮ᱾ ᱟᱪᱪᱷᱟ᱾ ᱟᱫᱚ ᱚᱱᱮ ᱚᱱᱟ ᱠᱚ ᱦᱚᱸ ᱚᱱᱠᱟ ᱜᱮᱠᱚ ᱵᱟᱠᱷᱮᱲ ᱠᱮᱫᱟ᱾ ᱢᱟᱨᱟᱝ ᱵᱩᱨᱩ ᱦᱚᱸᱠᱚ ᱵᱟᱠᱷᱮᱲ ᱟᱫᱮᱭᱟ, ᱢᱟ ᱯᱷᱟᱱᱱᱟ ᱚᱲᱟᱜ ᱨᱮ ᱱᱚᱜᱼᱚᱭ ᱡᱟᱶᱟᱭ ᱯᱟᱹᱲᱦᱟᱹ ᱧᱩᱛᱩᱢ ᱛᱮ ᱨᱟᱱ ᱫᱟᱜ ᱠᱩᱥᱟᱹᱞ ᱫᱟᱜ, ᱦᱮᱸ ᱥᱮ ᱵᱟᱝ? ᱛᱮᱦᱮᱧ ᱟᱯᱮᱭᱟᱜ ᱦᱤᱨᱞᱟᱹ ᱯᱟᱞᱞᱟ ᱨᱮ ᱱᱩᱭ ᱦᱤᱡᱩᱜ ᱟᱭ ᱥᱮᱱᱚᱜ ᱟᱭ, ᱞᱟᱡ ᱦᱟᱹᱥᱩ ᱵᱚᱦᱚᱜ ᱦᱟᱹᱥᱩ ᱫᱩᱠ ᱥᱩᱠ ᱧᱮᱞ ᱛᱟᱭ ᱯᱮ᱾ ᱢᱟᱨᱟᱝ ᱵᱩᱨᱩ ᱦᱚᱸᱠᱚ ᱵᱟᱠᱷᱮᱲ, ᱯᱩᱨᱩᱫᱷᱩᱞ ᱦᱚᱸ, ᱟᱨ ᱧᱩᱢ ᱛᱤᱭᱳᱜ ᱵᱟᱝ ᱧᱩᱢ ᱛᱤᱭᱳᱜ᱾ ᱟᱪᱪᱷᱟ᱾ ᱚᱱᱟ ᱯᱮᱭᱟ ᱯᱷᱩᱲᱩᱜ ᱨᱮ ᱦᱟᱺᱰᱤ ᱪᱚᱰᱚᱨᱚᱜᱼᱟ᱾ ᱟᱫᱚ ᱚᱱᱟ ᱦᱟᱺᱰᱤ ᱪᱚᱰᱚᱨ ᱥᱟᱨᱮᱡ ᱩᱱᱤ ᱡᱟᱶᱟᱭ ᱦᱚᱸ ᱠᱟᱹᱡ ᱠᱚ ᱧᱩ ᱦᱚᱪᱚᱭᱮᱭᱟ᱾ ᱟᱪᱪᱷᱟ᱾ ᱪᱮᱫᱟᱜ ᱠᱚ ᱧᱩ ᱦᱚᱪᱚᱭᱮᱭᱟ? ᱦᱟᱱᱮ ᱡᱮ ᱵᱟᱯᱞᱟ ᱪᱚᱞ ᱞᱟᱹᱜᱤᱫ, ᱯᱤᱞᱪᱩ ᱦᱟᱲᱟᱢ ᱯᱤᱞᱪᱩ ᱵᱩᱲᱦᱤ ᱵᱟᱯᱞᱟ ᱪᱚᱞ ᱞᱟᱹᱜᱤᱫ ᱢᱟᱨᱟᱝ ᱵᱩᱨᱩ ᱧᱩ ᱦᱚᱪᱚ ᱞᱮᱫ ᱠᱤᱱ ᱫᱚ, ᱚᱱᱟ ᱛᱮᱜᱮ ᱛᱮᱦᱮᱧ ᱫᱚ ᱩᱱᱤ ᱡᱟᱶᱟᱭ ᱠᱚᱲᱟ ᱫᱚ ᱠᱟᱹᱡ ᱠᱚ ᱧᱩ ᱦᱚᱪᱚᱭᱮᱭᱟ᱾ ᱟᱪᱪᱷᱟ᱾ ᱵᱚᱸᱜᱟ ᱥᱟᱨᱮᱡ᱾ ᱵᱚᱸᱜᱟ ᱥᱟᱨᱮᱡ᱾ ᱛᱟᱦᱚᱞᱮ ᱛᱮᱦᱮᱧ ᱠᱷᱚᱱ ᱫᱚ ᱢᱟ ᱟᱢ ᱡᱩᱨᱤ ᱯᱟᱹᱨᱤ ᱞᱟᱹᱜᱤᱫ ᱛᱮ ᱚᱱᱟ ᱰᱟᱦᱟᱨ ᱫᱟᱲᱮᱢ ᱟᱨᱡᱟᱣ ᱡᱚᱝ ᱢᱟ ᱟᱨᱠᱤ᱾ ᱟᱪᱪᱷᱟ᱾ ᱤᱱᱟᱹ ᱯᱚᱨᱮ ᱪᱮᱫ ᱠᱚ ᱢᱮᱛᱟ ᱠᱤᱱᱟ? ᱡᱟᱶᱟᱭ ᱠᱚ ᱢᱮᱛᱟᱭᱟ, ᱡᱮ ᱢᱟ ᱱᱩᱠᱩ ᱠᱚ ᱟᱬᱛᱤᱭᱟᱠᱚ ᱢᱮ᱾ ᱡᱟᱦᱟᱸᱭ ᱠᱚ ᱚᱸᱰᱮ ᱠᱚ ᱵᱟᱠᱷᱮᱲ ᱞᱮᱫᱟ ᱠᱚ᱾ ᱟᱫᱚ ᱩᱱ ᱡᱚᱠᱷᱚᱱᱮ ᱟᱬᱛᱤᱭᱟᱠᱚ ᱠᱟᱱᱟ, ᱟᱫᱚ ᱪᱮᱫ ᱞᱮᱠᱟᱭ ᱟᱬᱛᱤᱭᱟᱠᱚᱣᱟ? ᱛᱟᱦᱞᱮ ᱩᱱ ᱫᱚ ᱩᱱᱠᱩ ᱨᱟᱭᱵᱟᱨᱤ ᱟᱨ ᱵᱟᱠᱷᱟᱱ ᱟᱛᱳ ᱨᱮᱱ ᱢᱟᱹᱡᱷᱤ ᱠᱚᱜᱮ ᱡᱮ, "ᱮ ᱡᱟᱶᱟᱭ, ᱱᱩᱭ ᱫᱚ ᱤᱭᱟᱹ ᱠᱟᱱᱟᱭ, ᱢᱟᱹᱡᱷᱤ ᱵᱟᱵᱟ ᱠᱟᱱᱟᱭ, ᱱᱩᱭ ᱫᱚ ᱟᱯᱮ ᱫᱚ ᱥᱟᱹᱜᱟᱹᱭ ᱨᱮᱫᱚ ᱛᱟᱞᱟ ᱵᱟ ᱥᱮ ᱢᱟᱨᱟᱝ ᱵᱟ᱾" ᱟᱪᱪᱷᱟ᱾ ᱟᱪᱪᱷᱟ, ᱱᱩᱭ ᱫᱚ ᱜᱚᱰᱮᱛ ᱵᱟᱵᱟ ᱠᱟᱱᱟᱭ ᱱᱚᱣᱟ ᱟᱹᱛᱩ ᱨᱤᱱᱤᱡ, ᱢᱟ ᱴᱷᱟᱹᱣᱠᱟᱹ ᱠᱟᱭ ᱵᱤᱱ, ᱢᱟ ᱱᱩᱭ ᱦᱚᱸ ᱥᱟᱨᱮᱡ ᱮᱢᱟᱭ ᱵᱤᱱ᱾ ᱱᱩᱭ ᱫᱚ ᱟᱯᱮ ᱫᱚ ᱪᱮᱫ ᱞᱮᱠᱟ ᱥᱟᱹᱜᱟᱹᱭ ᱦᱩᱭᱩᱜ ᱛᱟᱭᱟ ᱦᱟᱸᱜ? ᱡᱮ ᱢᱟᱨᱟᱝ ᱵᱟ ᱠᱟᱠᱟ ᱦᱚᱧᱦᱟᱨ ᱢᱮ, ᱢᱟᱨᱟᱝ ᱵᱟ ᱠᱷᱟᱱ ᱜᱚᱜᱚ ᱦᱚᱧᱦᱟᱨ ᱢᱮ, ᱥᱮ ᱦᱚᱯᱚᱱ ᱵᱟ, ᱥᱮ ᱵᱟ ᱦᱚᱧᱦᱟᱨ ᱢᱮ, ᱥᱮ ᱠᱩᱢᱟᱹᱝ, ᱚᱠᱟ ᱞᱮᱠᱟ ᱥᱟᱹᱜᱟᱹᱭ ᱦᱚᱸ ᱦᱩᱭᱩᱜᱼᱟ᱾ ᱦᱮᱸ᱾ ᱚᱱᱟ ᱠᱚᱠᱚ ᱞᱟᱹᱭᱟᱠᱚ, ᱛᱟᱦᱞᱮ ᱴᱷᱤᱠᱟᱹᱭᱮᱫ ᱠᱚᱣᱟᱭ᱾ ᱦᱮᱸ᱾ ᱟᱫᱚ ᱱᱚᱝᱠᱟ ᱠᱟᱛᱮ ᱚᱸᱰᱮ ᱡᱟᱦᱟᱸ ᱛᱤᱱᱟᱹᱜ ᱠᱚᱠᱚ ᱛᱟᱦᱮᱸ ᱠᱟᱱᱟ, ᱦᱟᱺᱰᱤ ᱠᱚᱠᱚ ᱥᱟᱨᱮᱡ ᱵᱟᱨᱮᱡ, ᱚᱱᱮ ᱚᱱᱟᱜᱮ ᱯᱮᱲᱟ ᱯᱟᱹᱲᱦᱟᱹ ᱛᱟᱞᱟ᱾ ᱟᱪᱪᱷᱟ᱾ ᱟᱪᱪᱷᱟ, ᱟᱫᱚ ᱚᱱᱟ ᱦᱟᱸᱜ ᱡᱚᱠᱷᱚᱱ ᱪᱟᱵᱟᱭᱮᱱᱟ ᱦᱟᱺᱰᱤ ᱢᱟ, ᱦᱟᱺᱰᱤ ᱢᱟ ᱡᱚᱛᱚ ᱦᱚᱲ ᱢᱟ ᱵᱟᱠᱚ ᱮᱢᱟ ᱠᱚᱣᱟ, ᱦᱟᱲᱟᱢ ᱦᱚᱲ ᱠᱚ ᱮᱢᱟ ᱠᱚᱣᱟ᱾ ᱮᱨᱯᱚᱨᱮ ᱡᱚᱠᱷᱚᱱ ᱚᱱᱟ ᱪᱟᱹᱰᱤ ᱥᱚᱲᱮ ᱦᱟᱸᱜ ᱤᱥᱤᱱᱚᱜᱼᱟ᱾ ᱟᱪᱪᱷᱟ᱾ ᱟᱫᱚ ᱵᱷᱤᱛᱤᱨ ᱨᱮ ᱡᱟᱦᱟᱸ ᱠᱚ ᱵᱚᱸᱜᱟᱭᱟ ᱚᱱᱟ ᱠᱚᱫᱚ ᱵᱟᱹᱧ ᱞᱟᱹᱭᱮᱫ ᱛᱟᱵᱚᱱᱟ᱾ ᱡᱟᱦᱟᱸ ᱫᱤᱥᱚᱢ ᱦᱚᱲ ᱞᱟᱹᱜᱤᱫ, ᱯᱮᱲᱟ ᱯᱟᱹᱲᱦᱟᱹ ᱞᱟᱹᱜᱤᱫ ᱪᱟᱹᱰᱤ ᱥᱚᱲᱮ, ᱚᱱᱟ ᱫᱚ ᱠᱤᱱᱛᱩ ᱩᱱᱤ ᱡᱟᱶᱟᱭ ᱜᱮ ᱟᱬᱛᱤ ᱦᱩᱭᱩᱜ ᱛᱟᱭᱟ ᱛᱮᱦᱮᱧ ᱫᱚ᱾ ᱡᱟᱶᱟᱭ ᱜᱮ᱾ ᱮᱸᱰᱮᱠᱷᱟᱱ ᱱᱩᱠᱩ ᱠᱚ ᱩᱯᱨᱩᱢᱮᱭᱟ ᱡᱮ ᱱᱩᱭ ᱫᱚ ᱦᱟᱸᱰᱮᱱᱤᱡ ᱠᱟᱹᱠᱤ ᱠᱟᱱᱟᱭ, ᱱᱩᱭ ᱫᱚ ᱦᱟᱸᱰᱮᱱᱤᱡ ᱠᱟᱹᱠᱤ ᱦᱚᱯᱚᱱ ᱠᱟᱱᱟᱭ, ᱡᱮᱱᱮᱨᱮᱞ ᱢᱮ ᱠᱚᱲᱟ, ᱥᱮ ᱱᱩᱭ ᱫᱚ ᱡᱷᱤ ᱦᱚᱯᱚᱱ ᱵᱟᱦᱚᱧᱦᱟᱨ ᱢᱮ ᱠᱟᱱᱟᱭ᱾ ᱢᱟᱱᱮ ᱯᱟᱹᱲᱦᱟᱹ ᱴᱷᱮᱱ ᱚᱱᱟ ᱯᱚᱨᱤᱪᱚᱭ᱾ ᱟᱪᱪᱷᱟ, ᱟᱪᱪᱷᱟ᱾ ᱱᱚᱜᱼᱚ ᱱᱚᱰᱮ᱾ ᱡᱮᱢᱚᱱ ᱵᱟᱹᱦᱩ ᱵᱚᱱ ᱟᱹᱜᱩ ᱠᱮᱫᱮ ᱠᱷᱟᱱ, ᱵᱟᱹᱦᱩ ᱫᱚ ᱦᱟᱸᱜ ᱟᱫᱚ ᱵᱚᱱ ᱞᱟᱹᱭᱟ ᱥᱮ ᱡᱟᱸᱜᱟ ᱟᱹᱨᱩᱵ᱾ ᱡᱟᱸᱜᱟ ᱟᱹᱨᱩᱵ, ᱦᱳᱭ᱾ ᱱᱤᱛᱚᱜ ᱫᱚ ᱵᱟᱸᱫᱟᱯᱚᱱ ᱦᱚᱸᱠᱚ ᱞᱟᱹᱭᱮᱫᱟ᱾ ᱟᱫᱚ ᱚᱱᱟ ᱨᱮᱫᱚ ᱠᱚ ᱯᱚᱨᱤᱪᱚᱭᱚᱜᱼᱟ᱾ ᱯᱚᱨᱤᱪᱚᱭ᱾ ᱵᱟᱹᱦᱩ ᱠᱩᱲᱤ ᱠᱚ ᱞᱟᱹᱭᱟᱭ ᱠᱟᱱᱟ, ᱡᱮ ᱱᱩᱭ ᱫᱚ ᱟᱢ ᱠᱩᱠᱩᱭᱩ ᱠᱟᱱᱟᱭ, ᱱᱩᱭ ᱫᱚ ᱟᱢ ᱠᱟᱹᱠᱤ ᱠᱟᱱᱟᱭ, ᱱᱩᱭ ᱫᱚ ᱦᱟᱛᱚᱢ ᱠᱟᱱᱟᱭ᱾ ᱟᱫᱚ ᱚᱸᱰᱮ ᱠᱚ ᱯᱚᱨᱤᱪᱚᱭ, ᱵᱟᱠᱷᱟᱱ ᱪᱤᱠᱟᱹᱛᱮ ᱨᱚᱲᱟᱭ ᱛᱟᱭᱚᱢ ᱫᱟᱨᱟᱢ? ᱦᱳᱭ, ᱦᱳᱭ᱾ ᱟᱱᱩᱥᱴᱷᱟᱱᱤᱠ ᱵᱷᱟᱵᱛᱮ ᱫᱤᱥᱚᱢ ᱦᱚᱲ ᱢᱚᱬᱮ ᱦᱚᱲ ᱛᱟᱞᱟᱨᱮ ᱛᱤᱥ ᱠᱚ ᱩᱯᱨᱩᱢᱮᱭᱟ? ᱵᱟᱹᱦᱩ ᱠᱩᱲᱤ ᱢᱟ ᱟᱡ ᱜᱮᱠᱚ ᱧᱮᱞᱮ ᱠᱟᱱᱟ ᱫᱤᱥᱚᱢ ᱦᱚᱲ᱾ ᱥᱮᱨᱚᱠᱚᱢ ᱡᱟᱶᱟᱭ ᱠᱚᱲᱟ ᱦᱚᱸ ᱛᱚ ᱟᱡ ᱜᱮ ᱡᱚᱛᱚ ᱠᱚ ᱧᱮᱞᱮ ᱠᱟᱱᱟ, ᱩᱱ ᱫᱚ ᱩᱱᱤ ᱫᱚ ᱵᱟᱠᱚ ᱞᱟᱹᱭᱟᱭ ᱠᱟᱱᱟ᱾ ᱦᱮᱸ᱾ ᱛᱟᱦᱞᱮ ᱵᱟᱹᱦᱩ ᱠᱩᱲᱤ ᱫᱚ ᱡᱟᱸᱜᱟ ᱟᱹᱨᱩᱵ ᱨᱮ ᱟᱨ ᱡᱟᱶᱟᱭ ᱠᱚᱲᱟ ᱫᱚ ᱯᱟᱹᱦᱲᱟᱹ ᱛᱟᱞᱮ᱾ ᱯᱟᱹᱦᱲᱟᱹ ᱛᱟᱞᱮ ᱯᱮᱲᱟ ᱯᱟᱹᱲᱦᱟᱹ ᱥᱟᱞᱟᱜ ᱩᱯᱨᱩᱢ, ᱟᱫᱚ ᱡᱷᱚᱛᱚ ᱥᱟᱹᱜᱟᱹᱭ ᱠᱚ ᱞᱟᱹᱭ ᱟᱫᱮᱭᱟ, ᱛᱟᱦᱞᱮ ᱡᱷᱚᱛᱚᱭ ᱴᱷᱤᱠᱟᱹ ᱠᱮᱫ ᱠᱚᱣᱟ᱾ ᱚᱸᱰᱮ ᱩᱱ ᱢᱟᱨᱟᱝ ᱠᱟᱛᱷᱟ ᱢᱮᱱᱟᱜᱼᱟ᱾ ᱟᱪᱪᱷᱟ᱾ ᱡᱟᱦᱟᱸ ᱫᱚ ᱟᱫᱚ ᱵᱟᱝ ᱦᱩᱭᱩᱜ ᱠᱟᱱᱟ᱾ ᱵᱟᱠᱚ ᱞᱟᱹᱭ ᱟᱠᱚ ᱠᱟᱱᱟ᱾ ᱵᱟᱠᱚ ᱞᱟᱹᱭ ᱟᱠᱚ ᱠᱟᱱᱟ, ᱦᱮᱸ᱾ ᱟᱫᱚ ᱚᱱᱟ ᱨᱮᱠᱚ ᱞᱟᱹᱭ ᱟᱠᱚᱣᱟ᱾ ᱚᱱᱟ ᱜᱮ ᱯᱟᱹᱦᱲᱟᱹ ᱨᱮᱱᱟᱜ ᱢᱮᱱ ᱡᱤᱱᱤᱥ ᱫᱚ᱾ ᱟᱪᱪᱷᱟ, ᱟᱪᱪᱷᱟ᱾ ᱟᱪᱪᱷᱟ, ᱛᱟᱦᱞᱮ ᱵᱚᱱ ᱵᱩᱡᱷᱟᱹᱣ ᱠᱮᱫᱟ ᱡᱮ ᱵᱟᱯᱞᱟ ᱛᱟᱭᱚᱢ ᱯᱟᱹᱦᱲᱟᱹ ᱛᱟᱞ ᱨᱮᱱᱟᱜ ᱫᱚᱨᱠᱟᱨ ᱢᱮᱱᱟᱜᱼᱟ᱾ ᱚᱸᱰᱮ ᱫᱚ ᱦᱟᱯᱲᱟᱢ ᱠᱚ ᱧᱩᱛᱩᱢ ᱛᱮ ᱢᱮᱨᱚᱢ ᱵᱚᱱ ᱟᱹᱛᱤᱧ ᱠᱚᱣᱟ ᱯᱟᱛᱲᱟ ᱪᱮᱛᱟᱱ ᱨᱮ ᱛᱤᱠᱤ ᱪᱟᱣᱞᱮ ᱨᱮ᱾ ᱟᱨ ᱚᱸᱰᱮ ᱫᱚ ᱢᱟᱜ ᱫᱚ ᱵᱟᱝ ᱦᱩᱭᱩᱜᱼᱟ, ᱠᱩᱴᱟᱹᱢ ᱦᱩᱭᱩᱜᱼᱟ᱾ ᱠᱩᱴᱟᱹᱢ ᱦᱩᱭᱩᱜᱼᱟ᱾ ᱦᱮᱸ, ᱟᱫᱚ ᱚᱱᱟ ᱨᱮᱱᱟᱜ ᱵᱚᱦᱚᱜ ᱠᱚ ᱟᱞᱟᱫᱟ ᱛᱮᱠᱚ ᱡᱚᱢᱟ, ᱜᱩᱲ ᱠᱚᱫᱚ ᱠᱚ ᱥᱚᱲᱮᱭᱟ᱾ ᱟᱫᱚ ᱚᱱᱟ ᱪᱚᱰᱚᱨ ᱥᱟᱨᱮᱡ ᱦᱟᱺᱰᱤ ᱟᱨ ᱚᱱᱟ ᱥᱚᱲᱮ ᱫᱟᱠᱟ ᱤᱱᱟᱹ ᱦᱤᱞᱳᱜ ᱫᱚ ᱡᱟᱶᱟᱭ ᱠᱚ ᱟᱬᱛᱤ ᱦᱚᱪᱚᱭᱮᱭᱟ᱾ ᱟᱪᱪᱷᱟ᱾ ᱟᱨ ᱠᱚ ᱞᱟᱹᱭ ᱟᱭᱟ, ᱱᱩᱭ ᱫᱚ ᱱᱩᱭ ᱠᱟᱱᱟᱭ, ᱱᱩᱭ ᱫᱚ ᱱᱩᱭ ᱠᱟᱱᱟᱭ᱾ ᱚᱱᱟ ᱯᱚᱨᱤᱪᱚᱭ ᱯᱚᱨᱵᱚ ᱜᱮ ᱠᱟᱱᱟ ᱡᱟᱶᱟᱭ ᱯᱟᱹᱲᱦᱟᱹ ᱛᱟ᱾ ᱡᱟᱶᱟᱭ ᱯᱟᱹᱲᱦᱟᱹ ᱛᱟ᱾ ᱱᱚᱜᱼᱚᱭ ᱯᱮ ᱟᱸᱡᱚᱢᱮᱫ ᱛᱟᱵᱚᱱᱟ, ᱛᱮᱦᱮᱧ ᱱᱟᱣᱟ ᱡᱟᱶᱟᱭ ᱯᱟᱹᱲᱦᱟᱹ ᱛᱟ ᱨᱮᱱᱟᱜ ᱛᱷᱩᱛᱤᱭᱮᱫᱟᱭ ᱵᱤᱱᱛᱤ ᱜᱩᱨᱩ ᱞᱚᱵᱚ ᱢᱩᱨᱢᱩ ᱜᱚᱢᱠᱮ᱾ ᱛᱟᱭᱚᱢ ᱫᱟᱨᱟᱢ ᱦᱟᱸᱜ ᱠᱷᱟᱱ ᱢᱤᱫᱴᱟᱝ ᱵᱷᱤᱰᱤᱭᱳᱧ ᱟᱹᱜᱩᱭᱮᱫ ᱛᱟᱵᱚᱱᱟ, ᱱᱚᱜᱼᱚᱭ ᱱᱟᱣᱟ ᱡᱟᱶᱟᱭ ᱠᱟᱴᱠᱚᱢ ᱵᱟᱠᱷᱨᱟ, ᱪᱮᱫᱟᱜ ᱵᱚ ᱠᱟᱴᱠᱚᱢ ᱠᱚᱣᱟ᱾ ᱛᱟᱺᱜᱤ ᱨᱮ ᱛᱟᱦᱮᱱ ᱛᱟᱵᱚᱱ ᱯᱮ ᱛᱟᱭᱚᱢ ᱫᱟᱨᱟᱢ ᱵᱷᱤᱰᱤᱭᱳ ᱧᱮᱞ ᱞᱟᱹᱜᱤᱫ ᱛᱮ᱾ ᱱᱤᱭᱟᱹ ᱜᱷᱟᱹᱲᱤᱡ ᱢᱟ ᱛᱟᱦᱚᱞᱮ ᱦᱟᱸᱜ ᱠᱷᱟᱱ ᱱᱚᱣᱟ ᱨᱚᱯᱚᱲ ᱫᱚ ᱱᱚᱰᱮ ᱢᱩᱪᱟᱹᱫ ᱦᱩᱭᱩᱜ ᱠᱟᱱᱟ᱾ ᱛᱟᱭᱚᱢ ᱫᱟᱨᱟᱢ ᱦᱟᱸᱜ ᱠᱷᱟᱱ ᱟᱨ ᱢᱤᱫᱴᱟᱝ ᱱᱟᱣᱟ ᱵᱷᱤᱰᱤᱭᱳ ᱟᱛᱮ ᱵᱚᱱ ᱧᱟᱯᱟᱢᱟ᱾ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ, ᱥᱟᱶᱛᱮ ᱜᱩᱨᱩ ᱵᱟᱵᱟ ᱢᱟ ᱡᱚᱦᱟᱨ᱾ ᱦᱮᱸ, ᱢᱟ ᱡᱚᱦᱟᱨ ᱜᱮ᱾